ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱡᱟᱱᱟᱢ ᱢᱟᱦᱟ ᱫᱚ ᱛᱤᱥ? ᱛᱮᱞᱟ, 14 ᱡᱩᱱ 1930 ᱥᱟᱞ᱾ ᱠᱩᱫᱩᱢ ᱠᱟᱱᱟ, ᱯᱳᱸᱰ ᱫᱟᱞᱟᱱ ᱨᱮ ᱫᱩᱣᱟᱹᱨ ᱵᱟᱹᱱᱩᱜ᱾ ᱛᱮᱞᱟ, ᱥᱤᱢ ᱵᱮᱞᱮ᱾ ᱵᱷᱮᱱᱛᱟ ᱠᱟᱛᱷᱟ, ᱦᱚᱲ ᱪᱮᱛᱟᱱ ᱦᱚᱲ ᱨᱮᱱᱟᱜ ᱢᱮᱱᱮᱫ ᱫᱚ ᱪᱮᱫ? ᱛᱮᱞᱟ, ᱵᱟᱹᱦᱩ ᱮᱨᱟ᱾ ᱚᱱᱚᱞᱤᱭᱟᱹ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱫᱚ ᱛᱤᱥ? ᱛᱮᱞᱟ, 1 ᱢᱟᱨᱪ 1933 ᱥᱟᱞ᱾ ᱠᱩᱫᱩᱢ ᱠᱟᱱᱟ, ᱡᱚᱲᱟᱣᱮᱭᱟ ᱵᱚᱱ ᱢᱤᱫᱴᱟᱝ, ᱟᱲᱟᱜ ᱠᱤᱱᱟ ᱵᱚᱱ ᱵᱟᱨᱭᱟ᱾ ᱛᱮᱞᱟ, ᱫᱟᱹᱛᱟᱹᱱᱤ᱾ ᱵᱷᱮᱱᱛᱟ ᱠᱟᱛᱷᱟ, ᱦᱚᱲᱮᱡ ᱜᱟᱫᱟᱨ ᱩᱫᱩᱜ ᱨᱮᱱᱟᱜ ᱢᱮᱱᱮᱫ ᱫᱚ ᱪᱮᱫ? ᱛᱮᱞᱟ, ᱢᱟᱜ ᱠᱚ ᱜᱚᱡ᱾ ᱱᱩᱱᱩᱞᱟᱞ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 2 ᱡᱟᱱᱩᱣᱟᱨᱤ 1935 ᱥᱟᱞ᱾ ᱠᱩᱫᱩᱢ ᱠᱟᱱᱟ, ᱢᱤᱫᱴᱟᱝ ᱦᱚᱲᱟᱜ ᱠᱚᱲᱟᱢ ᱨᱮ ᱛᱟᱭ ᱢᱮᱫ᱾ ᱛᱮᱞᱟ, ᱠᱟᱴᱠᱚᱢ᱾ ᱵᱷᱮᱱᱛᱟ ᱠᱟᱛᱷᱟ, ᱦᱟᱸᱥ ᱫᱷᱩᱲᱤ ᱠᱚᱴᱟ ᱨᱮᱱᱟᱜ ᱢᱮᱱᱮᱫ ᱫᱚ ᱪᱮᱫ? ᱛᱮᱞᱟ, ᱜᱤᱫᱽᱨᱟᱹ ᱠᱷᱚᱱ ᱡᱩᱣᱟᱹᱱ ᱩᱢᱮᱨ ᱞᱮᱵᱮᱫ᱾ ᱚᱱᱚᱞᱤᱭᱟᱹ ᱢᱚᱱᱥᱩ ᱜᱳᱯᱟᱞ ᱢᱩᱨᱢᱩᱣᱟᱜ ᱡᱟᱱᱟᱢ ᱢᱟᱦᱟ ᱫᱚ ᱛᱤᱥ? ᱛᱮᱞᱟ, 10 ᱟᱜᱚᱥᱴ 1939 ᱥᱟᱞ᱾ ᱠᱩᱫᱩᱢ ᱠᱟᱱᱟ, ᱡᱟᱝ ᱵᱟᱹᱱᱩᱜ ᱛᱟᱭ, ᱡᱤᱞ ᱵᱟᱹᱱᱩᱜ ᱛᱟᱭ᱾ ᱛᱮᱞᱟ, ᱡᱳᱠ᱾ ᱵᱷᱮᱱᱛᱟ ᱠᱟᱛᱷᱟ, ᱦᱮᱥᱟᱜ ᱵᱟᱲᱮ ᱡᱚᱢ ᱨᱮᱱᱟᱜ ᱢᱮᱱᱮᱫ ᱫᱚ ᱪᱮᱫ? ᱛᱮᱞᱟ, ᱟᱯᱟᱝᱜᱤᱨ᱾ ᱚᱱᱚᱞᱤᱭᱟᱹ ᱥᱩᱫᱷᱤᱨ ᱢᱤᱛᱨᱚᱣᱟᱜ ᱡᱟᱱᱟᱢ ᱢᱟᱦᱟ ᱫᱚ ᱛᱤᱥ? ᱛᱮᱞᱟ, 30 ᱱᱚᱵᱷᱮᱢᱵᱚᱨ 1939 ᱥᱟᱞ᱾ ᱠᱩᱫᱩᱢ ᱠᱟᱱᱟ, ᱫᱟᱭᱟᱭᱟᱠᱚ, ᱩᱛᱩᱭᱟᱠᱚ, ᱫᱟᱭᱟᱭᱟᱠᱚ᱾ ᱠᱩᱫᱩᱢ ᱠᱟᱱᱟ, ᱫᱟᱠᱟᱭᱟᱠᱚ, ᱩᱛᱩᱭᱟᱠᱚ, ᱡᱚᱢ ᱥᱚᱢᱚᱭ ᱫᱚ ᱠᱮᱣᱟ ᱨᱮᱠᱚ ᱡᱚᱢ᱾ ᱛᱮᱞᱟ, ᱜᱤᱫᱽᱨᱟᱹ ᱮᱱᱮᱡ ᱡᱚᱝ᱾ ᱵᱷᱮᱱᱛᱟ ᱠᱟᱛᱷᱟ, ᱥᱮᱛᱟ ᱜᱤᱨᱟᱹ ᱨᱮᱱᱟᱜ ᱢᱮᱱᱮᱫ ᱫᱚ ᱪᱮᱫ? ᱛᱮᱞᱟ, ᱵᱤᱱ ᱱᱮᱣᱛᱟ ᱛᱮ᱾ ᱚᱱᱚᱞᱤᱭᱟᱹ ᱥᱤᱥᱩᱨᱟᱢ ᱢᱟᱱᱰᱤᱭᱟᱜ ᱡᱟᱱᱟᱢ ᱢᱟᱦᱟ ᱫᱚ ᱛᱤᱥ? ᱛᱮᱞᱟ, 3 ᱮᱯᱨᱤᱞ 1940 ᱥᱟᱞ᱾ ᱠᱩᱫᱩᱢ ᱠᱟᱱᱟ, ᱢᱤᱫᱴᱟᱝ ᱵᱟᱦᱟ ᱨᱮ ᱟᱭᱢᱟ ᱡᱚ᱾ ᱛᱮᱞᱟ, ᱠᱟᱭᱨᱟ᱾ ᱵᱷᱮᱱᱛᱟ ᱠᱟᱛᱷᱟ, ᱥᱩᱛᱟᱹᱢ ᱡᱚᱲᱟ ᱨᱮᱱᱟᱜ ᱢᱮᱱᱮᱫ ᱫᱚ ᱪᱮᱫ? ᱛᱮᱞᱟ, ᱵᱟᱨᱮ ᱤᱛᱟᱹᱫ ᱴᱟᱠᱟ᱾ ᱜᱩᱦᱤᱨᱟᱢ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 22 ᱡᱩᱞᱟᱭ 1940 ᱥᱟᱞ ᱨᱮ᱾ ᱱᱮᱠᱥᱴ ᱠᱚᱥᱪᱮᱱ, ᱠᱩᱫᱩᱢ ᱠᱟᱱᱟ, ᱢᱤᱫᱴᱟᱝ ᱵᱩᱲᱦᱤᱭᱟᱜ ᱰᱟᱴᱟ ᱜᱮ ᱮᱠᱮᱱ ᱛᱟᱭ᱾ ᱛᱮᱞᱟ, ᱱᱟᱹᱠᱤᱡ᱾ ᱵᱷᱮᱱᱛᱟ ᱠᱟᱛᱷᱟ ᱠᱟᱱᱟ, ᱥᱤᱢ ᱜᱚᱛᱚᱢ ᱜᱩᱸᱫᱽᱞᱤ ᱛᱟᱵᱮᱱ ᱨᱮᱱᱟᱜ ᱢᱮᱱᱮᱫ ᱫᱚ ᱪᱮᱫ? ᱛᱮᱞᱟ, ᱵᱩᱞᱩᱝ ᱢᱟᱹᱨᱤᱪ᱾ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 6 ᱥᱮᱯᱴᱮᱢᱵᱚᱨ 1941 ᱥᱟᱞ᱾ ᱠᱩᱫᱩᱢ ᱠᱟᱱᱟ, ᱚᱲᱟᱜ ᱡᱩᱫᱤ ᱵᱮᱱᱟᱣᱟ, ᱫᱩᱣᱟᱹᱨ ᱡᱩᱫᱤ ᱵᱮᱱᱟᱣᱟ, ᱟᱡ ᱫᱚ ᱵᱟᱭ ᱛᱟᱦᱮᱱᱟ᱾ ᱛᱮᱞᱟ, ᱞᱩᱢᱟᱹᱝ᱾ ᱵᱷᱮᱱᱛᱟ ᱠᱟᱛᱷᱟ, ᱥᱟᱠᱟᱢ ᱚᱲᱮᱡ ᱤᱡ ᱨᱮᱱᱟᱜ ᱢᱟᱱᱮ ᱫᱚ ᱪᱮᱫ? ᱛᱮᱞᱟ, ᱢᱮᱨᱚᱢ᱾ ᱚᱱᱚᱞᱤᱭᱟᱹ ᱥᱚᱱᱚᱛ ᱠᱩᱢᱟᱨ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 14 ᱡᱟᱱᱩᱣᱟᱨᱤ 1942 ᱥᱟᱞ᱾ ᱠᱩᱫᱩᱢ ᱠᱟᱱᱟ, ᱢᱤᱫᱴᱟᱝ ᱵᱩᱰᱷᱤ ᱡᱚᱛᱚ ᱦᱚᱲ ᱜᱮᱠᱚ ᱚᱨ ᱛᱚᱨᱟ ᱟᱭᱟ᱾ ᱛᱮᱞᱟ, ᱥᱤᱞᱯᱤᱧ᱾ ᱵᱷᱮᱱᱛᱟ ᱠᱟᱛᱷᱟ, ᱞᱟᱡ ᱟᱹᱨᱩᱵ ᱨᱮᱱᱟᱜ ᱢᱟᱱᱮ ᱫᱚ ᱪᱮᱫ? ᱛᱮᱞᱟ, ᱩᱯᱟᱹᱥ᱾ ᱜᱳᱢᱚᱥᱛᱟ ᱯᱨᱚᱥᱟᱫᱽ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 2 ᱡᱩᱱ 1943 ᱥᱟᱞ᱾ ᱠᱩᱫᱩᱢ ᱠᱟᱱᱟ, ᱡᱮᱞ ᱨᱮᱱᱟᱜ ᱫᱮᱨᱮᱧ ᱡᱮᱞ ᱨᱮᱜᱮ, ᱫᱩᱣᱟᱹᱨ ᱢᱟ ᱢᱚᱪᱟ ᱨᱮ, ᱚᱲᱟᱜ ᱢᱟ ᱫᱮᱭᱟ ᱨᱮᱜᱮ᱾ ᱛᱮᱞᱟ, ᱜᱚᱝᱦᱟ᱾ ᱵᱷᱮᱱᱛᱟ ᱠᱟᱛᱷᱟ, ᱞᱟᱹᱣᱠᱟᱹ ᱨᱮᱱᱟᱜ ᱢᱮᱱᱮᱫ ᱫᱚ ᱪᱮᱫ? ᱛᱮᱞᱟ, ᱯᱷᱩᱲᱩᱜ ᱵᱩᱞᱩᱝ ᱢᱟᱹᱨᱤᱪ᱾ ᱚᱱᱚᱞᱤᱭᱟᱹ ᱱᱚᱠᱥᱚᱨᱤᱭᱟᱜ ᱡᱟᱱᱟᱢ ᱢᱟᱦᱟ ᱫᱚ ᱛᱤᱥ? ᱛᱮᱞᱟ, 25ᱮ ᱢᱟᱨᱪ 1945 ᱥᱟᱞ᱾ ᱠᱩᱫᱩᱢ ᱠᱟᱱᱟ, ᱢᱟᱢᱟᱭ ᱦᱚᱦᱚᱭ ᱚᱱᱠᱟᱜᱮ, ᱵᱟᱵᱟ ᱦᱚᱸ ᱤᱱᱠᱟᱹᱜᱮ, ᱜᱤᱫᱽᱨᱟᱹ ᱠᱚᱦᱚᱸ ᱠᱚ ᱢᱮᱛᱟᱭ ᱚᱱᱠᱟᱜᱮ, ᱜᱚᱜᱚ ᱟᱭᱳ ᱦᱚᱸ ᱚᱱᱠᱟᱜᱮ᱾ ᱛᱮᱞᱟ, ᱪᱟᱸᱫᱚ ᱢᱟᱢᱟ᱾ ᱵᱷᱮᱱᱛᱟ ᱠᱟᱛᱷᱟ, ᱞᱚᱵᱚ ᱢᱩᱡ ᱜᱮ ᱨᱮᱱᱟᱜ ᱢᱮᱱᱮᱫ ᱫᱚ ᱪᱮᱫ? ᱛᱮᱞᱟ, ᱨᱮᱸᱜᱮᱡ᱾ ᱚᱱᱚᱞᱤᱭᱟᱹ ᱨᱩᱯᱱᱟᱨᱟᱭᱚᱱ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 1 ᱥᱮᱯᱴᱮᱢᱵᱚᱨ 1945 ᱥᱟᱞ ᱨᱮ᱾ ᱠᱩᱫᱩᱢ ᱠᱟᱱᱟ, ᱥᱟᱫ ᱢᱮᱱᱟᱜ ᱛᱤᱧ ᱠᱤᱨᱤᱧ ᱠᱮᱫᱟ, ᱠᱩᱰᱟᱹᱢ ᱥᱮᱱ ᱨᱤᱧ ᱟᱠᱟ ᱠᱟᱫᱟ᱾ ᱛᱮᱞᱟ, ᱥᱩᱫ ᱡᱷᱚᱯᱟ᱾ ᱵᱷᱮᱱᱛᱟ ᱠᱟᱛᱷᱟ, ᱞᱟᱜᱽᱲᱮ ᱮᱱᱮᱡ ᱨᱮᱱᱟᱜ ᱢᱟᱱᱮ ᱫᱚ ᱪᱮᱫ? ᱛᱮᱞᱟ, ᱰᱷᱤᱝᱠᱤ ᱞᱮᱵᱮᱫ᱾ ᱚᱱᱚᱞᱤᱭᱟᱹ ᱯᱚᱧᱪᱟᱱᱚᱱ ᱦᱟᱸᱥᱫᱟ ᱟᱜ ᱡᱟᱱᱟᱢ ᱢᱟᱦᱟ ᱫᱚ ᱛᱤᱥ? ᱛᱮᱞᱟ, 20 ᱢᱮ 1946 ᱥᱟᱞ᱾ ᱠᱩᱫᱩᱢ ᱠᱟᱱᱟ, ᱵᱟᱞᱟᱭᱟ ᱢᱤᱫᱴᱟᱝ ᱜᱟᱸᱰᱚ ᱨᱮᱠᱤᱱ ᱫᱩᱲᱩᱵ ᱟᱠᱟᱱ, ᱢᱮᱱᱠᱷᱟᱱ ᱵᱟᱝᱠᱤᱱ ᱡᱚᱴᱮᱫᱚᱜᱼᱟ᱾ ᱛᱮᱞᱟ, ᱫᱮᱨᱮᱧ᱾ ᱱᱮᱠᱥᱴ ᱠᱚᱥᱪᱮᱱ, ᱵᱷᱮᱱᱛᱟ ᱠᱟᱛᱷᱟ, ᱞᱚ ᱥᱟᱨᱮᱡ ᱨᱮᱱᱟᱜ ᱢᱮᱱᱮᱫ ᱫᱚ ᱪᱮᱫ? ᱛᱮᱞᱟ, ᱨᱟᱺᱰᱤ᱾ ᱚᱱᱚᱞᱤᱭᱟᱹ ᱪᱩᱱᱟᱨᱟᱢ ᱴᱩᱰᱩ ᱟᱜ ᱡᱟᱱᱟᱢ ᱢᱟᱦᱟ ᱫᱚ ᱛᱤᱥ? ᱛᱮᱞᱟ, 15 ᱡᱩᱞᱟᱭ 1946 ᱥᱟᱞ᱾ ᱠᱩᱫᱩᱢ ᱠᱟᱱᱟ, ᱫᱷᱟᱨᱮ ᱫᱷᱟᱨᱮ ᱛᱮ ᱥᱟᱣᱟᱨ, ᱛᱟᱞᱟ ᱨᱮᱫᱚ ᱟᱠᱟᱞ᱾ ᱛᱮᱞᱟ, ᱵᱚᱦᱚᱜ ᱪᱟᱰᱨᱟ᱾ ᱵᱷᱮᱱᱛᱟ ᱠᱟᱛᱷᱟ, ᱞᱚᱯᱚᱝ ᱵᱟᱦᱟ ᱢᱮᱱᱮᱫ ᱫᱚ ᱪᱮᱫ? ᱛᱮᱞᱟ, ᱥᱮᱸᱜᱮᱞ᱾ ᱵᱷᱮᱱᱛᱟ ᱠᱟᱛᱷᱟ, ᱨᱟᱹᱥᱠᱟᱹ ᱠᱩᱲᱤ ᱨᱮᱱᱟᱜ ᱢᱮᱱᱮᱫ ᱫᱚ ᱪᱮᱫ? ᱛᱮᱞᱟ, ᱛᱩᱢᱫᱟᱜ᱾ ᱚᱱᱚᱞᱤᱭᱟᱹ ᱥᱩᱵᱚᱞ ᱴᱩᱰᱩᱣᱟᱜ ᱡᱟᱱᱟᱢ ᱢᱟᱦᱟ ᱫᱚ ᱛᱤᱥ? ᱛᱮᱞᱟ, 27ᱮ ᱱᱚᱵᱷᱮᱢᱵᱚᱨ 1948 ᱥᱟᱞ ᱨᱮ ᱡᱟᱱᱟᱢ ᱞᱮᱱᱟ᱾ ᱠᱩᱫᱩᱢ ᱠᱟᱱᱟ, ᱢᱤᱫᱴᱟᱝ ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱛᱮᱞᱟ, ᱥᱚᱥᱚ ᱵᱮᱞᱮ᱾ ᱵᱷᱮᱱᱛᱟ ᱠᱟᱛᱷᱟ, ᱨᱟᱥᱮ ᱟᱹᱲᱛᱤ ᱨᱮᱱᱟᱜ ᱢᱮᱱᱮᱫ ᱫᱚ ᱪᱮᱫ? ᱛᱮᱞᱟ, ᱥᱮᱨᱮᱧ᱾ ᱚᱱᱚᱞᱤᱭᱟᱹ ᱨᱩᱵᱤ ᱥᱟᱫᱷᱚᱱ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 11 ᱯᱷᱮᱵᱽᱨᱩᱣᱟᱨᱤ 1953 ᱥᱟᱞ ᱨᱮ ᱡᱟᱱᱟᱢ ᱞᱮᱱᱟᱭ᱾ ᱠᱩᱫᱩᱢ ᱠᱟᱱᱟ, ᱰᱟᱹᱝᱨᱤ ᱫᱚᱭ ᱵᱩᱨᱩᱢ ᱟᱠᱟᱱᱟ, ᱡᱚᱲᱟ ᱫᱚᱭ ᱟᱹᱛᱤᱧ ᱠᱟᱱᱟ᱾ ᱛᱮᱞᱟ, ᱠᱚᱦᱲᱟ ᱱᱟᱹᱲᱤ᱾ ᱵᱷᱮᱱᱛᱟ ᱠᱟᱛᱷᱟ, ᱨᱚᱴᱮ ᱟᱹᱪᱷᱤᱢ ᱨᱮᱱᱟᱜ ᱢᱮᱱᱮᱛ ᱫᱚ ᱪᱮᱫ? ᱛᱮᱞᱟ, ᱚᱥᱟᱹᱜᱩᱱ᱾ ᱛᱤᱨᱞᱟᱹ ᱚᱱᱚᱞᱤᱭᱟᱹ ᱞᱤᱞᱤᱵᱤᱛᱤ ᱢᱩᱨᱢᱩᱣᱟᱜ ᱡᱟᱱᱟᱢ ᱢᱟᱦᱟ ᱫᱚ ᱛᱤᱥ? ᱛᱮᱞᱟ, 3 ᱥᱮᱯᱴᱮᱢᱵᱚᱨ 1982 ᱥᱟᱞ ᱨᱮ᱾ ᱠᱩᱫᱩᱢ ᱠᱟᱱᱟ, ᱢᱤᱫᱴᱟᱝ ᱜᱤᱫᱽᱨᱟᱹ ᱵᱤᱱ ᱫᱳᱥ ᱛᱮ ᱵᱟᱨᱭᱟ ᱴᱷᱮᱸᱜᱟ ᱛᱮ ᱫᱟᱞᱮ ᱡᱚᱢ ᱫᱚᱢᱮ᱾ ᱛᱮᱞᱟ, ᱴᱟᱢᱟᱠ᱾ ᱵᱷᱮᱱᱛᱟ ᱠᱟᱛᱷᱟ, ᱨᱚᱴᱮ ᱴᱚᱸᱜᱟ ᱨᱮᱱᱟᱜ ᱢᱮᱱᱮᱛ ᱫᱚ ᱪᱮᱫ? ᱛᱮᱞᱟ, ᱠᱷᱟᱹᱡᱟᱹᱲᱤ᱾ ᱚᱱᱚᱞᱤᱭᱟᱹ ᱠᱚᱞᱮᱱᱫᱨᱚᱱᱟᱛᱷ ᱢᱟᱱᱰᱤᱭᱟᱜ ᱡᱟᱱᱟᱢ ᱢᱟᱦᱟ ᱫᱚ ᱛᱤᱥ? ᱛᱮᱞᱟ, 4 ᱡᱩᱞᱟᱭ 1953 ᱥᱟᱞ᱾ ᱠᱩᱫᱩᱢ ᱠᱟᱱᱟ, ᱢᱤᱫᱴᱟᱝ ᱡᱚᱜᱼᱟ, ᱢᱤᱫ ᱫᱷᱟᱣ ᱛᱮ ᱵᱮᱞᱮᱜ᱾ ᱛᱮᱞᱟ, ᱠᱩᱝᱠᱟᱞ ᱵᱷᱟᱡᱟᱱ᱾ ᱵᱷᱮᱱᱛᱟ ᱠᱟᱛᱷᱟ, ᱢᱩᱨᱩᱫ ᱵᱟᱦᱟ ᱨᱮᱱᱟᱜ ᱢᱮᱱᱮᱛ ᱫᱚ ᱪᱮᱫ? ᱛᱮᱞᱟ, ᱦᱟᱺᱰᱤ᱾ ᱚᱱᱚᱞᱤᱭᱟᱹ ᱵᱚᱫᱚᱱ ᱪᱚᱱᱫᱨᱚ ᱴᱩᱰᱩᱣᱟᱜ ᱡᱟᱱᱟᱢ ᱢᱟᱦᱟ ᱫᱚ ᱛᱤᱥ? ᱛᱮᱞᱟ, 21 ᱮᱯᱨᱤᱞ 1954 ᱥᱟᱞ᱾ ᱠᱩᱫᱩᱢ ᱠᱟᱱᱟ, 12 ᱪᱟᱸᱫᱚ ᱨᱮᱱ ᱢᱤᱫᱴᱟᱝ ᱠᱷᱟᱹᱥᱤ ᱢᱤᱫ ᱠᱩᱴᱤᱭᱮ ᱡᱮᱞᱟᱭ᱾ ᱛᱮᱞᱟ, ᱨᱚᱠᱚᱡ᱾ ᱤᱱᱟᱹ ᱛᱟᱭᱚᱢ ᱵᱷᱮᱱᱛᱟ ᱠᱟᱛᱷᱟ, ᱢᱚᱪᱟ ᱛᱷᱟᱯᱟ ᱚᱪᱚ ᱨᱮᱱᱟᱜ ᱢᱮᱱᱮᱛ ᱫᱚ ᱪᱮᱫ? ᱛᱮᱞᱟ, ᱪᱩᱱ ᱛᱷᱟᱢᱟᱠᱩᱨ ᱡᱚᱢ ᱚᱪᱚ᱾ ᱚᱱᱚᱞᱤᱭᱟᱹ ᱜᱳᱣᱩᱨ ᱪᱚᱱᱫᱨᱚ ᱢᱩᱨᱢᱩ ᱟᱜ ᱡᱟᱱᱟᱢ ᱢᱟᱦᱟ ᱫᱚ ᱛᱤᱥ? ᱛᱮᱞᱟ, 3 ᱢᱟᱨᱪ 1955 ᱥᱟᱞ᱾ ᱠᱩᱫᱩᱢ ᱠᱟᱱᱟ, ᱵᱟᱝ ᱫᱚᱧ ᱞᱟᱹᱭ, ᱵᱟᱝ ᱫᱚ ᱵᱟᱝ, ᱢᱚᱪᱟ ᱫᱚᱠᱚ ᱟᱹᱵᱩᱜ ᱛᱟᱨᱟ, ᱯᱷᱤᱪᱟᱹ ᱫᱚ ᱵᱟᱝ᱾ ᱛᱮᱞᱟ, ᱫᱟᱠᱟ ᱴᱩᱠᱩᱡ᱾ ᱵᱷᱮᱱᱛᱟ ᱠᱟᱛᱷᱟ, ᱢᱩᱡ ᱠᱟᱨᱦᱟ ᱨᱮᱱᱟᱜ ᱢᱮᱱᱮᱛ ᱫᱚ ᱪᱮᱫ? ᱛᱮᱞᱟ, ᱛᱟᱵᱮᱱ᱾ ᱚᱱᱚᱞᱤᱭᱟᱹ ᱱᱤᱨᱚᱧᱡᱚᱱ ᱦᱟᱸᱥᱫᱟᱦᱟᱜ ᱡᱟᱱᱟᱢ ᱢᱟᱦᱟ ᱫᱚ ᱛᱤᱥ? ᱛᱮᱞᱟ, 12 ᱢᱟᱨᱪ 1956 ᱥᱟᱞ᱾ ᱠᱩᱫᱩᱢ ᱠᱟᱱᱟ, ᱢᱤᱫᱴᱟᱝ ᱵᱩᱰᱷᱤ ᱫᱚ ᱞᱟᱡ ᱞᱟᱡ ᱛᱮ ᱰᱟᱴᱟ ᱛᱟᱭ᱾ ᱛᱮᱞᱟ, ᱫᱟᱛᱨᱚᱢ᱾ ᱵᱷᱮᱱᱛᱟ ᱠᱟᱛᱷᱟ, ᱢᱚᱪᱟ ᱨᱟᱱ ᱨᱮᱱᱟᱜ ᱢᱮᱱᱮᱛ ᱫᱚ ᱪᱮᱫ? ᱛᱮᱞᱟ, ᱛᱷᱟᱢᱟᱠᱩᱨ᱾ ᱚᱱᱚᱞᱤᱭᱟᱹ ᱥᱚᱱᱟ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 22 ᱡᱟᱱᱩᱣᱟᱨᱤ 1957 ᱥᱟᱞ᱾ ᱠᱩᱫᱩᱢ ᱠᱟᱱᱟ, ᱡᱮᱣᱮᱫ ᱨᱮᱫᱚ ᱵᱟᱹᱱᱩᱜ ᱛᱟᱭ ᱩᱵ, ᱜᱚᱡ ᱠᱟᱛᱮ ᱫᱚ ᱯᱟᱺᱰᱩ ᱩᱵ᱾ ᱛᱮᱞᱟ, ᱡᱟᱹᱲᱤ᱾ ᱵᱷᱮᱱᱛᱟ ᱠᱟᱛᱷᱟ, ᱵᱚᱸᱜᱟ ᱫᱩᱣᱟᱹᱨ ᱨᱮᱱᱟᱜ ᱢᱮᱱᱮᱛ ᱫᱚ ᱪᱮᱫ? ᱛᱮᱞᱟ, ᱥᱟᱢᱟᱝ ᱰᱟᱴᱟ ᱯᱷᱚᱜᱽᱲᱟ᱾ ᱚᱱᱚᱞᱤᱭᱟᱹ ᱯᱚᱨᱤᱢᱚᱞ ᱦᱮᱢᱵᱨᱚᱢᱟᱜ ᱡᱟᱱᱟᱢ ᱢᱟᱦᱟ ᱫᱚ ᱛᱤᱥ? ᱛᱮᱞᱟ, 1 ᱯᱷᱮᱵᱽᱨᱩᱣᱟᱨᱤ 1957 ᱥᱟᱞ᱾ ᱠᱩᱫᱩᱢ ᱠᱟᱱᱟ, ᱜᱚᱡ ᱤᱡ ᱫᱚᱭ ᱨᱚᱲᱟ, ᱡᱤᱣᱮᱫ ᱤᱡ ᱫᱚᱭ ᱛᱷᱤᱨ ᱠᱚᱜᱼᱟ᱾ ᱛᱮᱞᱟ, ᱴᱚᱴᱠᱚ᱾ ᱵᱷᱮᱱᱛᱟ ᱠᱟᱛᱷᱟ, ᱵᱟᱦᱟ ᱵᱟᱹᱱᱤᱡ ᱨᱮᱱᱟᱜ ᱢᱮᱱᱮᱛ ᱫᱚ ᱪᱮᱫ? ᱛᱮᱞᱟ, ᱵᱟᱹᱦᱩ ᱟᱹᱜᱩ᱾ ᱚᱱᱚᱞᱤᱭᱟᱹ ᱫᱩᱜᱟᱹᱭ ᱴᱩᱰᱩᱣᱟᱜ ᱡᱟᱱᱟᱢ ᱢᱟᱦᱟ ᱫᱚ ᱛᱤᱥ? ᱛᱮᱞᱟ, 21ᱥᱮ ᱢᱟᱨᱪ 1958 ᱥᱟᱞ᱾ ᱵᱷᱮᱱᱛᱟ ᱠᱟᱛᱷᱟ ᱯᱮ ᱠᱟᱴᱟ ᱦᱚᱲ ᱨᱮᱱᱟᱜ ᱢᱮᱱᱮᱛ ᱫᱚ ᱪᱮᱫ? ᱛᱮᱞᱟ, ᱟᱹᱰᱤ ᱦᱟᱲᱟᱢ ᱦᱚᱲ᱾ ᱚᱱᱚᱞᱤᱭᱟᱹ ᱚᱵᱤᱱᱟᱥ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 21ᱥᱮ ᱥᱮᱯᱴᱮᱢᱵᱚᱨ 1958 ᱥᱟᱞ ᱨᱮ ᱡᱟᱱᱟᱢ ᱞᱮᱱᱟ᱾ ᱠᱩᱠᱞᱤ, ᱵᱷᱮᱱᱛᱟ ᱠᱟᱛᱷᱟ ᱠᱟᱱᱟ, ᱫᱟᱱᱟᱝ ᱯᱮᱲᱟ ᱨᱮᱱᱟᱜ ᱢᱮᱱᱮᱛ ᱫᱚ ᱪᱮᱫ? ᱛᱮᱞᱟ, ᱵᱚᱸᱜᱟ᱾ ᱚᱱᱚᱞᱤᱭᱟᱹ ᱩᱦᱤᱞ ᱪᱚᱱᱫᱨᱚ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 2 ᱚᱠᱴᱳᱵᱚᱨ 1958 ᱥᱟᱞ᱾ ᱠᱩᱫᱩᱢ ᱠᱟᱱᱟ, ᱢᱤᱫᱴᱟᱝ ᱴᱷᱤᱞᱤ ᱨᱮ ᱵᱟᱨ ᱞᱮᱠᱟᱱ ᱫᱟᱜ ᱵᱚᱰᱮᱜᱼᱟ, ᱫᱟᱹᱨᱭᱟᱹ ᱫᱟᱜ, ᱪᱮᱯᱮᱞ ᱫᱟᱜ᱾ ᱛᱮᱞᱟ, ᱵᱮᱞᱮ᱾ ᱵᱷᱮᱱᱛᱟ ᱠᱟᱛᱷᱟ ᱠᱟᱱᱟ, ᱫᱟᱨᱮ ᱡᱟᱯᱟᱜ ᱨᱮᱱᱟᱜ ᱢᱮᱱᱮᱛ ᱫᱚ ᱪᱮᱫ? ᱛᱮᱞᱟ, ᱢᱮᱨᱚᱢ᱾ ᱚᱱᱚᱞᱤᱭᱟᱹ ᱥᱚᱦᱚᱫᱮᱵ ᱠᱤᱥᱠᱩᱣᱟᱜ ᱡᱟᱱᱟᱢ ᱢᱟᱦᱟ ᱫᱚ ᱛᱤᱥ? ᱛᱮᱞᱟ, 2 ᱱᱚᱵᱷᱮᱢᱵᱚᱨ 1958 ᱥᱟᱞ᱾ ᱠᱩᱫᱩᱢ ᱠᱟᱱᱟ, ᱟᱢ ᱠᱚ ᱧᱮᱞ ᱠᱮᱫ ᱢᱮᱭᱟ, ᱤᱧ ᱫᱚᱠᱚ ᱤᱫᱤ ᱠᱤᱫᱤᱧᱟ᱾ ᱛᱮᱞᱟ, ᱵᱟᱣᱞᱟ᱾ ᱵᱷᱮᱱᱛᱟ ᱠᱟᱛᱷᱟ, ᱫᱟᱜ ᱫᱚᱲᱚᱢ ᱫᱚᱦᱚ ᱠᱟᱜ ᱨᱮᱱᱟᱜ ᱢᱮᱱᱮᱛ ᱫᱚ ᱪᱮᱫ? ᱛᱮᱞᱟ, ᱦᱚᱨ ᱵᱮᱱᱟᱣ ᱫᱚᱦᱚ ᱠᱟᱜ᱾ ᱚᱱᱚᱞᱤᱭᱟᱹ ᱞᱚᱠᱠᱷᱚᱱ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 3 ᱡᱟᱱᱩᱣᱟᱨᱤ 1959 ᱥᱟᱞ᱾ ᱠᱩᱫᱩᱢ ᱠᱟᱱᱟ, ᱢᱟᱨᱟᱝ ᱫᱟᱹᱭ ᱫᱚᱭ ᱡᱚᱦᱟᱨ, ᱦᱩᱰᱤᱧ ᱫᱟᱹᱭ ᱫᱚᱭ ᱟᱛᱟᱝᱟ᱾ ᱛᱮᱞᱟ, ᱠᱟᱱᱰᱟ ᱟᱨ ᱞᱚᱴᱟ᱾ ᱵᱷᱮᱱᱛᱟ ᱠᱟᱛᱷᱟ, ᱛᱟᱞᱟ ᱠᱚᱲᱟ ᱵᱟᱹᱦᱩᱣᱟᱭ ᱨᱮᱱᱟᱜ ᱢᱮᱱᱮᱛ ᱫᱚ ᱪᱮᱫ? ᱛᱮᱞᱟ, ᱫᱟᱠᱟ ᱡᱚᱢ᱾ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱫᱚ ᱛᱤᱥ? ᱛᱮᱞᱟ, 11 ᱡᱟᱱᱩᱣᱟᱨᱤ 1959 ᱥᱟᱞ᱾ ᱠᱩᱫᱩᱢ ᱠᱟᱱᱟ, ᱡᱚᱢ ᱟᱢ, ᱧᱩᱭ ᱟᱢ, ᱞᱟᱡ ᱫᱚ ᱵᱟᱝ ᱵᱤᱜ᱾ ᱛᱮᱞᱟ, ᱛᱷᱟᱢᱟᱠᱩᱨ ᱟᱨ ᱯᱩᱸᱜᱤ᱾ ᱵᱷᱮᱱᱛᱟ ᱠᱟᱛᱷᱟ ᱠᱟᱱᱟ, ᱡᱮᱞ ᱫᱟᱠᱟ ᱡᱚᱢ ᱦᱚᱲ ᱨᱮᱱᱟᱜ ᱢᱟᱱᱮ ᱫᱚ ᱪᱮᱫ? ᱛᱮᱞᱟ, ᱫᱮᱣ ᱵᱷᱟᱹᱜᱤᱱ᱾ ᱚᱱᱚᱞᱤᱭᱟᱹ ᱥᱚᱢᱟᱭ ᱠᱤᱥᱠᱩᱣᱟᱜ ᱡᱟᱱᱟᱢ ᱢᱟᱦᱟ ᱫᱚ ᱛᱤᱥ? ᱛᱮᱞᱟ, 25ᱥᱮ ᱯᱷᱮᱵᱽᱨᱩᱣᱟᱨᱤ 1959 ᱥᱟᱞ᱾ ᱠᱩᱫᱩᱢ ᱠᱟᱱᱟ, ᱠᱟᱹᱴᱤᱡ ᱨᱮᱫᱚ ᱵᱟᱭ ᱨᱟᱜᱟ, ᱞᱟᱹᱴᱩ ᱠᱟᱛᱮ ᱫᱚ ᱨᱟᱜᱟ᱾ ᱛᱮᱞᱟ, ᱨᱚᱴᱮ᱾ ᱵᱷᱮᱱᱛᱟ ᱠᱟᱛᱷᱟ, ᱡᱟᱦᱮᱨ ᱫᱟᱨᱮ ᱥᱟᱵ ᱨᱮᱱᱟᱜ ᱢᱮᱱᱮᱛ ᱫᱚ ᱪᱮᱫ? ᱛᱮᱞᱟ, ᱡᱟᱶᱟᱭ᱾ ᱚᱱᱚᱞᱤᱭᱟᱹ ᱪᱚᱱᱰᱤ ᱪᱚᱨᱚᱱ ᱠᱤᱥᱠᱩᱣᱟᱜ ᱡᱟᱱᱟᱢ ᱢᱟᱦᱟ ᱫᱚ ᱛᱤᱥ? ᱛᱮᱞᱟ, 2 ᱡᱟᱱᱩᱣᱟᱨᱤ 1962 ᱥᱟᱞ᱾ ᱤᱱᱟᱹ ᱛᱟᱭᱚᱢ ᱠᱩᱫᱩᱢ ᱠᱟᱱᱟ, ᱠᱩᱠᱞᱤ ᱫᱚ ᱢᱤᱫᱴᱟᱝ ᱜᱮᱭᱟ, ᱛᱤᱱ ᱵᱟᱨ ᱛᱮᱞᱟ ᱠᱩᱞᱤᱭᱮᱭᱟ, ᱩᱱ ᱵᱟᱨ ᱛᱮᱞᱟ ᱫᱚ ᱯᱟᱞᱴᱟᱜᱼᱟ᱾ ᱛᱮᱞᱟ, ᱴᱟᱭᱤᱢ ᱥᱮ ᱚᱠᱛᱚ᱾ ᱵᱷᱮᱱᱛᱟ ᱠᱟᱛᱷᱟ, ᱠᱷᱟᱴᱚ ᱦᱚᱨ ᱨᱮᱱᱟᱜ ᱢᱮᱱᱮᱛ ᱫᱚ ᱪᱮᱫ? ᱛᱮᱞᱟ, ᱥᱩᱠᱨᱤ᱾ ᱚᱱᱚᱞᱤᱭᱟᱹ ᱨᱩᱯᱪᱟᱸᱫᱽ ᱦᱟᱸᱥᱫᱟᱜ ᱡᱟᱱᱟᱢ ᱢᱟᱦᱟ ᱫᱚ ᱛᱤᱥ? ᱛᱮᱞᱟ, 22ᱥᱮ ᱯᱷᱮᱵᱽᱨᱩᱣᱟᱨᱤ 1962 ᱥᱟᱞ᱾ ᱠᱩᱫᱩᱢ ᱠᱟᱱᱟ, ᱢᱤᱫᱴᱟᱝ ᱦᱚᱲ ᱵᱤᱱ ᱫᱳᱥ ᱛᱮᱠᱚ ᱫᱟᱞᱮᱭᱟ, ᱛᱚᱞᱮᱭᱟᱠᱚ ᱟᱨ ᱚᱲᱟᱜ ᱨᱮᱠᱚ ᱫᱚᱦᱚ ᱠᱟᱭᱟ᱾ ᱛᱮᱞᱟ, ᱪᱟᱣᱞᱮ ᱵᱟᱺᱫᱤ᱾ ᱵᱷᱮᱱᱛᱟ ᱠᱟᱛᱷᱟ, ᱠᱩᱰᱟᱹᱢ ᱰᱟᱝᱨᱟ ᱨᱮᱱᱟᱜ ᱢᱮᱱᱮᱛ ᱫᱚ ᱪᱮᱫ? ᱛᱮᱞᱟ, ᱠᱩᱭᱰᱤ ᱞᱮᱱ᱾ ᱚᱱᱚᱞᱤᱭᱟᱹ ᱡᱚᱫᱩᱢᱩᱱᱤ ᱵᱮᱥᱨᱟ ᱦᱟᱜ ᱡᱟᱱᱟᱢ ᱢᱟᱦᱟ ᱫᱚ ᱛᱤᱥ? ᱛᱮᱞᱟ, 17 ᱢᱟᱨᱪ 1964 ᱥᱟᱞ᱾ ᱠᱩᱫᱩᱢ ᱠᱟᱱᱟ, ᱫᱷᱟᱨᱮ ᱫᱷᱟᱨᱮ ᱛᱮ ᱩᱵ, ᱛᱟᱞᱟ ᱨᱮᱢᱟ ᱵᱷᱩᱜᱟᱹᱜ᱾ ᱛᱮᱞᱟ, ᱢᱟᱛᱠᱚᱢ᱾ ᱵᱷᱮᱱᱛᱟ ᱠᱟᱛᱷᱟ ᱟᱛᱱᱟ ᱡᱚ ᱨᱮᱱᱟᱜ ᱢᱮᱱᱮᱛ ᱫᱚ ᱪᱮᱫ? ᱛᱮᱞᱟ, ᱜᱤᱫᱽᱨᱟᱹ ᱯᱤᱫᱽᱨᱟᱹ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨᱚᱜ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾